ᱪᱤᱞᱤ ᱞᱮᱠᱟᱱ ᱠᱩᱲᱤ ᱫᱟᱹᱭᱱᱟ, ᱪᱤᱞᱤ ᱞᱮᱠᱟᱱ ᱠᱚᱲᱟ ᱫᱚ, ᱪᱤᱞᱤ ᱞᱮᱠᱟᱱ ᱠᱩᱲᱤ ᱫᱟᱹᱭᱱᱟ, ᱪᱤᱞᱤ ᱞᱮᱠᱟᱱ ᱠᱚᱲᱟ ᱫᱚ, ᱢᱚᱬᱮ ᱥᱤᱧ ᱢᱚᱬᱮ ᱧᱤᱫᱟᱹ ᱫᱷᱩᱲᱤ ᱠᱤᱱ ᱚᱴᱟᱝ ᱠᱮᱫ᱾ ᱟᱫᱚ ᱢᱚᱬᱮ ᱥᱤᱧ ᱢᱚᱬᱮ ᱧᱤᱫᱟᱹ ᱨᱮᱫᱚ ᱪᱟᱵᱟᱜ ᱠᱟᱱᱟ, ᱮᱠᱵᱟᱨᱮ ᱴᱳᱴᱟᱞᱤ ᱜᱮ ᱦᱟᱹᱯᱤᱫ ᱞᱮᱠᱟ ᱜᱤᱧ ᱧᱮᱞ ᱮᱫᱟ ᱱᱚᱣᱟ ᱫᱷᱟᱨᱮ ᱨᱮᱱᱟᱜ ᱴᱚᱴᱷᱟ ᱨᱮᱫᱚ ᱡᱟᱦᱟᱸ ᱧᱮᱞᱚᱜ ᱠᱟᱱᱟ᱾ ᱟᱫᱚ ᱥᱮᱫᱟᱭᱟᱜ ᱥᱮᱨᱣᱟ ᱟᱹᱨᱤᱪᱟᱹᱞᱤ ᱞᱮᱠᱟ ᱛᱮᱫᱚ ᱚᱱᱮ ᱢᱚᱬᱮ ᱥᱤᱧ ᱢᱚᱬᱮ ᱧᱤᱫᱟᱹ ᱜᱮ ᱡᱚᱛᱷᱟᱛᱟ ᱢᱮᱱᱛᱮ ᱤᱧ ᱫᱩᱧ ᱢᱚᱱᱮᱭᱮᱫᱟ᱾ ᱪᱮᱫᱟᱜ ᱥᱮ ᱡᱟᱦᱟᱸ ᱛᱤᱱᱟᱹᱜ ᱟᱵᱚᱣᱟᱜ ᱥᱮᱨᱣᱟ ᱛᱟᱦᱮᱸ ᱞᱮᱱᱟ, ᱚᱱᱟ ᱨᱮᱱᱟᱜ ᱢᱤᱫᱴᱟᱝ ᱩᱯᱨᱩᱢ ᱢᱮᱱᱟᱜ ᱛᱟᱵᱚᱱᱟ ᱛᱚ᱾ ᱟᱫᱚ ᱚᱱᱟ ᱞᱮᱠᱟᱛᱮ ᱤᱧ ᱫᱩᱧ ᱢᱚᱱᱮᱭᱟ ᱯᱮ ᱢᱟᱦᱟ ᱠᱷᱚᱱᱟᱜ ᱫᱚ ᱢᱚᱬᱮ ᱢᱟᱦᱟ ᱜᱮᱵᱚᱱ ᱢᱟᱱᱟᱣ ᱞᱮᱠᱷᱟᱱ ᱟᱨᱦᱚᱸ ᱱᱟᱯᱟᱭᱚᱜᱼᱟ ᱢᱮᱱᱛᱮᱧ ᱢᱚᱱᱮᱭᱮᱫᱟ᱾ ᱵᱚᱱ ᱨᱟᱦᱟ ᱨᱮ ᱡᱟᱦᱟᱸ ᱛᱤᱱᱟᱹᱜ ᱨᱟᱦᱟ ᱠᱚ ᱢᱮᱱᱟᱜᱼᱟ, ᱥᱚᱨᱦᱟᱭ ᱨᱮᱭᱟᱜ ᱟᱹᱰᱤ ᱟᱭᱢᱟ ᱨᱟᱦᱟ ᱥᱮᱨᱮᱧ ᱞᱮᱠᱟᱛᱮ ᱩᱯᱨᱩᱢ ᱢᱮᱱᱟᱜᱼᱟ ᱛᱚ, ᱚᱱᱟ ᱠᱚ ᱢᱩᱫᱽᱨᱮ ᱟᱵᱚ ᱵᱚᱱ ᱧᱮᱞᱟ ᱰᱟᱱᱴᱟ ᱥᱮ ᱨᱤᱸᱡᱟᱹ, ᱞᱩᱦᱨᱤ, ᱜᱩᱸᱡᱟᱹᱨ, ᱥᱟᱲᱯᱟ, ᱰᱟᱦᱟᱨ ᱥᱮᱨᱮᱧ ᱡᱟᱦᱟᱸ ᱫᱚ ᱡᱩᱨᱩᱢ ᱡᱟᱜ ᱠᱚ ᱞᱟᱹᱭᱟᱜ ᱠᱟᱱ, ᱚᱱᱟ ᱜᱳᱞᱣᱟᱨ, ᱢᱟᱛᱣᱟᱨ, ᱱᱚᱝᱠᱟ ᱜᱮ ᱟᱨᱦᱚᱸ ᱟᱭᱢᱟ ᱪᱮᱫ ᱥᱮᱨᱮᱧ ᱠᱚ ᱢᱮᱱᱟᱜᱼᱟ ᱦᱟᱸᱜ, ᱡᱩᱫᱤ ᱵᱚᱱ ᱧᱮᱞᱟ᱾ ᱥᱟᱱᱟᱢ ᱠᱚ ᱡᱚᱦᱟᱨ ᱜᱮ᱾ ᱟᱨ ᱱᱤᱛᱚᱜ ᱱᱚᱰᱮ ᱢᱤᱫᱴᱟᱝ ᱜᱚᱢᱠᱮ ᱵᱚᱱ ᱧᱟᱢ ᱟᱠᱟᱫᱮᱭᱟ, ᱧᱩᱢ ᱩᱨᱩᱢᱟᱱ ᱢᱤᱫᱴᱟᱝ ᱜᱚᱢᱠᱮ᱾ ᱟᱫᱚ ᱱᱩᱭ ᱜᱚᱢᱠᱮ ᱴᱷᱮᱱ ᱠᱷᱚᱱᱟᱜ ᱜᱮ ᱛᱮᱦᱮᱧ ᱟᱵᱚ ᱵᱚ ᱵᱟᱲᱟᱭᱟ᱾ ᱛᱮᱦᱮᱧ ᱱᱩᱭ ᱟᱹᱰᱤ ᱟᱭᱢᱟ ᱚᱠᱛᱚ ᱨᱮᱜᱮ ᱧᱮᱞ ᱟᱠᱟᱱᱟ ᱥᱚᱨᱦᱟᱭ ᱤᱫᱤ ᱠᱟᱛᱮᱫ ᱨᱤᱥᱟᱨᱪ ᱮᱫ ᱛᱟᱵᱚᱱᱟᱭ, ᱦᱮᱸ ᱥᱮ? ᱟᱫᱚ ᱨᱤᱥᱟᱨᱪ ᱮᱫᱟᱭ ᱡᱮᱦᱮᱛᱩ, ᱟᱫᱚ ᱚᱱᱟ ᱤᱫᱤ ᱠᱟᱛᱮᱫ ᱟᱵᱚ ᱥᱚᱨᱦᱟᱭ ᱤᱫᱤ ᱠᱟᱛᱮᱫ ᱱᱩᱭ ᱴᱷᱮᱱ ᱠᱤᱪᱷᱩ ᱵᱟ ᱠᱤᱪᱷᱩ ᱡᱟᱦᱟᱱᱟᱜ ᱜᱮ ᱛᱚᱛᱛᱷᱚ ᱵᱚᱱ ᱧᱟᱢ ᱫᱟᱲᱮᱭᱟᱜᱼᱟ᱾ ᱟᱫᱚ ᱚᱱᱟ ᱞᱮᱠᱟᱛᱮ ᱛᱮᱦᱮᱧ ᱟᱵᱚ ᱠᱚᱴᱷᱮᱱ ᱜᱟᱯᱟᱞᱢᱟᱨᱟᱣ ᱞᱟᱹᱜᱤᱫ ᱮ ᱥᱚᱦᱚᱨ ᱥᱮᱴᱮᱨ ᱟᱠᱟᱱᱟ, ᱵᱟᱝ ᱫᱟᱢᱟᱱ ᱚᱠᱛᱚᱭ ᱮᱢ ᱟᱠᱟᱫ ᱛᱮ᱾ ᱜᱚᱢᱠᱮ, ᱢᱮᱱᱠᱷᱟᱱ ᱫᱟᱢᱟᱱ ᱚᱠᱛᱚ ᱮᱢ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱞᱮ ᱯᱟᱦᱴᱟ ᱠᱷᱚᱱᱟᱜ ᱥᱟᱹᱜᱩᱱ ᱫᱟᱨᱟᱢ᱾ ᱟᱪᱪᱷᱟ, ᱡᱚᱦᱟᱨ ᱜᱮ, ᱡᱚᱦᱟᱨ ᱜᱮ᱾ ᱟᱫᱚ ᱜᱚᱢᱠᱮ, ᱱᱚᱜᱼᱚᱭ ᱡᱮ ᱟᱢ ᱛᱮᱦᱮᱧ ᱥᱚᱨᱦᱟᱭ ᱤᱫᱤ ᱠᱟᱛᱮ ᱟᱹᱰᱤ ᱟᱭᱢᱟ ᱴᱚᱴᱷᱟ ᱵᱟᱝ ᱟᱹᱰᱤ ᱟᱭᱢᱟ ᱟᱛᱳ ᱠᱚᱨᱮᱢ ᱫᱟᱬᱟᱭᱮᱫᱟ, ᱵᱟᱝ ᱨᱤᱥᱟᱨᱪ ᱮᱫ ᱛᱟᱵᱚᱱᱟ, ᱦᱟᱞᱮ ᱜᱮ ᱥᱚᱨᱦᱟᱭ ᱦᱚᱸ ᱯᱟᱨᱚᱢᱮᱱ ᱛᱟᱵᱚᱱᱟ ᱟᱨ ᱵᱟᱝ ᱫᱟᱨᱟᱭ ᱠᱟᱱ ᱥᱚᱨᱦᱟᱭ ᱠᱩᱱᱟᱹᱢᱤ ᱨᱮᱦᱚᱸ ᱥᱚᱨᱦᱟᱭ ᱦᱩᱭᱩᱜ ᱠᱟᱱ ᱛᱟᱵᱚᱱᱟ᱾ ᱟᱫᱚ ᱡᱟᱦᱟᱸ ᱛᱤᱱᱟᱹᱜ ᱜᱟᱱ ᱱᱤᱛᱚᱜ ᱨᱤᱥᱟᱨᱪ ᱠᱟᱛᱮᱢ ᱧᱟᱢ ᱟᱠᱟᱫ ᱛᱟᱵᱚᱱᱟ, ᱥᱚᱨᱦᱟᱭ ᱧᱮᱞᱚᱜ ᱠᱟᱱᱟ ᱟᱹᱰᱤ ᱟᱭᱢᱟ ᱚᱠᱛᱚ ᱨᱮᱫᱚ 5 ᱫᱤᱱ ᱠᱚ ᱢᱟᱱᱟᱣ ᱫᱟᱠᱚ, ᱢᱟᱱᱮ ᱟᱹᱰᱤ ᱟᱭᱢᱟ ᱡᱟᱭᱜᱟ ᱠᱚᱨᱮ ᱫᱚ 5 ᱫᱤᱱ ᱠᱚ ᱢᱟᱱᱟᱣ ᱫᱟᱠᱚ, ᱟᱹᱰᱤ ᱟᱭᱢᱟ ᱡᱟᱭᱜᱟ ᱨᱮᱫᱚ ᱵᱟᱨᱥᱤᱧ ᱠᱚ ᱢᱟᱱᱟᱣ ᱫᱟ, ᱟᱨᱦᱚᱸ ᱟᱹᱰᱤ ᱟᱭᱢᱟ ᱡᱟᱭᱜᱟ ᱨᱮᱫᱚ ᱯᱮ ᱢᱟᱦᱟ ᱠᱚ ᱢᱟᱱᱟᱣ ᱫᱟᱠᱚ᱾ ᱚᱠᱚᱭ ᱠᱚᱫᱚ ᱠᱚ ᱥᱚᱨᱦᱟᱭᱚᱜ ᱠᱟᱱᱟ ᱡᱟᱦᱟᱸ ᱢᱟᱱᱮ ᱢᱩᱞᱩᱜ ᱨᱮᱠᱚ ᱥᱚᱨᱦᱟᱭᱚᱜ ᱠᱟᱱᱟ, ᱟᱨᱦᱚᱸ ᱚᱠᱚᱭ ᱠᱚᱫᱚ ᱠᱩᱱᱟᱹᱢᱤ ᱨᱮᱠᱚ ᱥᱚᱨᱦᱟᱭᱚᱜ ᱠᱟᱱᱟ᱾ ᱟᱨ ᱤᱱᱠᱟᱹᱱᱟᱜ ᱵᱷᱤᱱᱟᱹ ᱵᱷᱤᱱᱟᱹ ᱵᱷᱮᱜᱟᱨ ᱵᱷᱮᱜᱟᱨ ᱴᱚᱴᱷᱟ ᱨᱮ ᱵᱷᱮᱜᱟᱨ ᱵᱷᱮᱜᱟᱨ ᱥᱚᱨᱦᱟᱭ ᱨᱮᱱᱟᱜ ᱦᱟᱹᱴᱤᱧ ᱧᱮᱞᱚᱜ ᱠᱟᱱᱟ᱾ ᱟᱫᱚ ᱜᱚᱢᱠᱮ, ᱱᱚᱜᱼᱚᱭ ᱡᱮ ᱱᱮ ᱦᱟᱹᱵᱤᱡ ᱛᱮ ᱨᱮᱱᱟᱜ ᱡᱟᱦᱟᱸ ᱠᱩᱠᱞᱤ ᱨᱤᱧ ᱦᱤᱡᱩᱜ ᱠᱟᱱᱟ, ᱯᱳᱭᱞᱳ ᱡᱟᱦᱟᱸ ᱠᱩᱠᱞᱤ ᱠᱟᱱᱟ, ᱱᱮ ᱦᱟᱹᱵᱤᱡ ᱛᱮ ᱡᱟᱦᱟᱸ ᱞᱮᱠᱟ ᱨᱤᱥᱟᱨᱪ ᱠᱟᱛᱮᱢ ᱧᱟᱢ ᱟᱠᱟᱫ ᱛᱟᱵᱚᱱᱟ, ᱥᱚᱨᱦᱟᱭ ᱫᱚ ᱢᱟᱱᱮ ᱛᱤᱱᱟᱹᱜ ᱞᱮᱠᱟ ᱠᱚ ᱢᱟᱱᱟᱣ ᱮᱫᱟ? ᱵᱟᱨᱥᱤᱧ ᱠᱚ ᱢᱟᱱᱟᱣᱟ ᱥᱮ ᱯᱮ ᱢᱟᱦᱟ ᱥᱮ ᱢᱚᱬᱮ ᱢᱟᱦᱟ? ᱨᱤᱥᱟᱨᱪ ᱠᱟᱛᱮ ᱪᱮᱫ ᱞᱮᱠᱟᱢ ᱧᱟᱢ ᱟᱠᱟᱫᱟ, ᱱᱚᱣᱟ ᱠᱚ ᱤᱫᱤ ᱠᱟᱛᱮ ᱡᱩᱫᱤᱢ ᱞᱟᱹᱭ ᱞᱮᱠᱷᱟᱱ ᱱᱟᱯᱟᱭ ᱠᱚᱜᱼᱟ᱾ ᱟᱪᱪᱷᱟ, ᱡᱚᱦᱟᱨ ᱜᱮ᱾ ᱤᱧ ᱫᱚ ᱦᱟᱸᱜ ᱨᱤᱥᱟᱨᱪ ᱞᱮᱠᱟ ᱛᱮᱫᱚ ᱵᱟᱹᱧ ᱠᱟᱹᱢᱤᱭᱮᱫ ᱨᱮᱦᱚᱸ, ᱩᱱᱟᱹᱜ ᱡᱟᱦᱟᱸ ᱟᱛᱳ ᱴᱚᱞᱟ ᱨᱮ ᱜᱷᱟᱱᱴᱟ ᱵᱟᱲᱟ ᱠᱟᱛᱮ, ᱫᱟᱬᱟ ᱵᱟᱲᱟ ᱠᱟᱛᱮ ᱧᱮᱞ ᱟᱠᱟᱱᱟ, ᱟᱛᱳ ᱱᱚᱣᱟ ᱫᱚ ᱢᱮᱫᱽᱱᱤᱯᱩᱨ ᱠᱟᱱᱟ᱾ ᱱᱚᱣᱟ ᱢᱮᱫᱽᱱᱤᱯᱩᱨ ᱴᱚᱴᱷᱟ ᱨᱮ ᱵᱮᱥᱤᱨ ᱵᱷᱟᱜᱽ ᱜᱮᱠᱚ ᱟᱵᱚ ᱥᱮᱨᱣᱟ ᱟᱹᱨᱤᱪᱟᱹᱞᱤ ᱞᱮᱠᱟᱛᱮ ᱩᱢᱟᱹᱥ ᱥᱮ ᱟᱢᱵᱟᱵᱟᱹᱥᱭᱟᱹ ᱧᱤᱫᱟᱹ ᱦᱤᱞᱳᱜ ᱜᱮᱠᱚ ᱡᱟᱜᱟᱱᱱᱟᱭ ᱫᱟᱠᱚ᱾ ᱩᱱ ᱦᱤᱞᱳᱜ ᱜᱮ ᱮᱦᱚᱵ ᱫᱚ ᱧᱮᱞᱚᱜ ᱠᱟᱱᱟ᱾ ᱥᱚᱨᱦᱟᱭ ᱨᱮᱭᱟᱜ ᱡᱩᱫᱤ ᱮᱛᱚᱦᱚᱵ ᱵᱚᱱ ᱧᱮᱞᱟ, ᱚᱱᱟ ᱢᱟᱲᱟᱝ ᱨᱮ ᱟᱫᱚ ᱢᱤᱫ ᱵᱟᱨ ᱴᱚᱴᱷᱟ ᱠᱚᱦᱚᱸ ᱧᱮᱞᱚᱜ ᱠᱟᱱᱟ, ᱜᱚᱴ ᱥᱤᱢ ᱠᱚᱦᱚᱸ ᱠᱚ ᱵᱚᱸᱜᱟᱜ ᱠᱟᱱᱟ᱾ ᱟᱨ ᱩᱱ ᱦᱤᱞᱳᱜ ᱜᱮ ᱥᱤᱧ ᱵᱮᱲᱟ ᱫᱚ ᱵᱤᱥᱮᱥ ᱠᱟᱭᱛᱮ ᱜᱚᱴ ᱴᱟᱺᱰᱤ ᱨᱮ ᱜᱚᱴ ᱥᱤᱢ ᱵᱚᱸᱜᱟ ᱠᱚ ᱵᱚᱸᱜᱟ ᱵᱩᱨᱩ ᱠᱟᱛᱮᱫ, ᱩᱱᱠᱩ ᱜᱚᱴ ᱴᱟᱺᱰᱤ ᱨᱮ ᱚᱠᱟ ᱞᱮᱠᱟ ᱰᱟᱝᱨᱤ, ᱠᱟᱰᱟ ᱠᱚ ᱥᱮ ᱟᱫᱚᱢ ᱡᱟᱭᱜᱟ ᱨᱮ ᱰᱟᱝᱨᱟ ᱠᱚᱦᱚᱸ ᱠᱚ ᱞᱮᱵᱮᱫ ᱦᱚᱪᱚᱭᱮᱫ ᱠᱚᱣᱟ ᱠᱚ, ᱵᱮᱞᱮ ᱠᱷᱚᱱ ᱮᱦᱚᱵ ᱠᱟᱛᱮ ᱧᱮᱞᱚᱜ ᱠᱟᱱᱟ ᱟᱹᱰᱤ ᱟᱭᱢᱟ ᱱᱤᱭᱚᱢ ᱟᱹᱨᱤᱪᱟᱹᱞᱤ ᱞᱮᱠᱟᱛᱮ ᱡᱟᱦᱟᱸ ᱧᱮᱞᱚᱜ ᱠᱟᱱᱟ᱾ ᱛᱚ ᱱᱚᱣᱟ ᱫᱚ ᱴᱚᱴᱷᱟ ᱨᱮᱫᱚ ᱠᱤᱪᱷᱩ ᱫᱚ ᱦᱩᱭᱩᱜ ᱠᱟᱱᱟ, ᱠᱤᱪᱷᱩ ᱨᱮᱫᱚ ᱵᱟᱝ ᱦᱩᱭᱩᱜ ᱠᱟᱱᱟ᱾ ᱛᱟᱦᱚᱞᱮ ᱱᱚᱰᱮ ᱵᱚᱱ ᱧᱮᱞ ᱮᱫᱟ ᱡᱮ ᱱᱚᱣᱟ ᱜᱚᱴ ᱥᱤᱢ ᱥᱮ ᱜᱚᱴ ᱵᱚᱸᱜᱟ, ᱱᱚᱜᱼᱱᱟ ᱠᱚᱫᱚ ᱵᱟᱝ ᱦᱩᱭᱩᱜ ᱠᱟᱱᱟ᱾ ᱥᱚᱨᱟᱥᱚᱨᱤ ᱜᱮ ᱧᱤᱫᱟᱹ ᱵᱮᱲᱟ ᱵᱚᱱ ᱧᱮᱞ ᱮᱫᱟ ᱡᱟᱜᱟᱱᱱᱟ ᱦᱩᱭᱩᱜ ᱠᱟᱱᱟ᱾ ᱢᱟᱱᱮ ᱠᱤᱪᱷᱩ ᱠᱤᱪᱷᱩ ᱡᱟᱭᱜᱟ ᱠᱚᱨᱮ? ᱦᱮᱸ, ᱦᱮᱸ, ᱠᱤᱪᱷᱩ ᱠᱤᱪᱷᱩ ᱡᱟᱭᱜᱟ ᱨᱮ᱾ ᱡᱟᱭᱜᱟ ᱨᱮ ᱠᱤ ᱱᱚᱣᱟ ᱠᱚ ᱦᱩᱭᱩᱜ ᱠᱟᱱᱟ, ᱱᱚᱣᱟ ᱜᱚᱴ ᱥᱤᱢ ᱫᱚ? ᱦᱮᱸ, ᱠᱤᱪᱷᱩ ᱠᱤᱪᱷᱩ ᱡᱟᱭᱜᱟ ᱠᱚᱨᱮ ᱦᱚᱸ ᱜᱚᱴ ᱥᱤᱢ ᱫᱚ ᱦᱩᱭᱩᱜ ᱠᱟᱱᱟ᱾ ᱟᱪᱪᱷᱟ, ᱟᱪᱪᱷᱟ᱾ ᱟᱫᱚ ᱦᱚᱸᱜᱼᱚ ᱱᱚᱝᱠᱟ ᱥᱚᱨᱦᱟᱭ ᱨᱮᱭᱟᱜ ᱮᱛᱚᱦᱚᱵ ᱩᱢ ᱢᱟᱦᱟ ᱵᱚᱱ ᱞᱟᱹᱭ ᱫᱟᱲᱮᱭᱟᱜᱼᱟ ᱱᱚᱣᱟ ᱧᱩᱛᱩᱢ ᱫᱚ᱾ ᱯᱳᱭᱞᱳ ᱪᱮᱫ ᱢᱟᱦᱟ ᱠᱟᱱᱟ ᱞᱟᱹᱭ ᱞᱮᱠᱷᱟᱱ ᱩᱢ ᱢᱟᱦᱟ ᱵᱚᱱ ᱞᱟᱹᱭ ᱮᱫᱟ᱾ ᱟᱫᱚ ᱚᱱᱟ ᱦᱤᱞᱳᱜ ᱜᱮ, ᱚᱱᱟ ᱧᱤᱫᱟᱹ ᱦᱤᱞᱳᱜ ᱜᱮ ᱚᱱᱟ ᱡᱟᱦᱟᱸ ᱟᱢᱵᱟᱵᱟᱹᱥᱭᱟᱹ ᱨᱮᱭᱟᱜ ᱡᱟᱜᱟᱱᱱᱟ ᱦᱩᱭᱩᱜᱼᱟ᱾ ᱡᱟᱜᱟᱱᱱᱟ ᱯᱚᱨᱮ ᱜᱮ ᱡᱩᱫᱤ ᱵᱚᱱ ᱧᱮᱞᱟ, ᱫᱚᱥᱟᱨ ᱦᱤᱞᱳᱜ ᱫᱚ, ᱩᱱ ᱦᱤᱞᱳᱜ ᱫᱚ ᱡᱤᱨᱟᱹᱣ ᱞᱮᱠᱟᱛᱮ ᱵᱮᱥᱤᱨ ᱵᱷᱟᱜᱽ ᱠᱚ ᱢᱟᱱᱟᱣ ᱮᱫᱟ ᱱᱚᱣᱟ ᱫᱷᱟᱨᱮ ᱫᱚ᱾ ᱟᱫᱚ ᱚᱱᱟ ᱦᱤᱞᱳᱜ ᱜᱮ ᱟᱫᱚ ᱠᱤᱪᱷᱩ ᱠᱤᱪᱷᱩ ᱟᱛᱳ ᱠᱚᱨᱮ ᱫᱚ ᱧᱮᱞᱚᱜ ᱠᱟᱱᱟ ᱵᱚᱸᱜᱟ ᱠᱚ, ᱚᱲᱟᱜ ᱵᱚᱸᱜᱟ ᱠᱚᱠᱚ ᱵᱚᱸᱜᱟ ᱟᱠᱚ ᱠᱟᱱᱟ ᱠᱚ, ᱜᱚᱲᱟ ᱵᱚᱸᱜᱟ ᱠᱚᱦᱚᱸ ᱟᱹᱰᱤ ᱡᱟᱭᱜᱟ ᱨᱮ ᱱᱚᱰᱮ ᱧᱮᱞᱚᱜ ᱠᱟᱱᱟ, ᱢᱮᱨᱚᱢ ᱠᱚ, ᱵᱷᱤᱰᱤ ᱠᱚ, ᱥᱩᱠᱨᱤ ᱠᱚᱠᱚ ᱵᱚᱸᱜᱟ ᱟᱠᱚ ᱠᱟᱱᱟ ᱠᱚ᱾ ᱱᱚᱰᱮ ᱚᱱᱟ ᱦᱤᱞᱳᱜ ᱞᱮᱠᱟᱛᱮ ᱞᱟᱹᱭ ᱞᱮᱠᱷᱟᱱ ᱵᱚᱸᱜᱟ ᱠᱟᱱᱟ ᱠᱚ ᱛᱚ, ᱚᱱᱟᱛᱮ ᱵᱚᱸᱜᱟᱱ ᱢᱟᱦᱟ ᱦᱚᱸᱠᱚ ᱞᱟᱹᱭ ᱫᱟᱠᱚ, ᱥᱮ ᱥᱟᱹᱨᱫᱤ ᱵᱚᱸᱜᱟᱱ ᱢᱟᱦᱟ ᱦᱚᱸᱠᱚ ᱞᱟᱹᱭ ᱮᱫᱟ᱾ ᱟᱨ ᱟᱫᱚᱢ ᱴᱚᱴᱷᱟ ᱠᱚᱨᱮ ᱫᱚ ᱫᱟᱠᱟᱭ ᱢᱟᱦᱟ ᱥᱮ ᱵᱚᱸᱜᱟ ᱢᱟᱦᱟ ᱜᱮᱠᱚ ᱞᱟᱹᱭᱟᱜ ᱠᱟᱱᱟ᱾ ᱛᱚ ᱱᱚᱝᱠᱟ ᱠᱟᱛᱮᱫ ᱩᱱ ᱦᱤᱞᱳᱜ ᱫᱚ ᱵᱚᱸᱜᱟ ᱥᱟᱶᱛᱮ ᱡᱚᱢ ᱧᱩ ᱠᱚ ᱥᱟᱶᱛᱮ ᱮᱱᱮᱡ ᱥᱮᱨᱮᱧ ᱠᱚᱦᱚᱸ ᱞᱮᱛᱟᱲ ᱜᱮ ᱪᱟᱞᱟᱜ ᱠᱟᱱᱟ, ᱥᱚᱨᱦᱟᱭ ᱥᱮᱨᱮᱧ ᱜᱮ᱾ ᱟᱫᱚ ᱥᱚᱨᱦᱟᱭ ᱥᱮᱨᱮᱧ ᱤᱫᱤ ᱠᱟᱛᱮ ᱯᱚᱨᱮᱧ ᱞᱟᱹᱭ ᱧᱚᱜᱟ᱾ ᱛᱚ ᱟᱨ ᱢᱤᱫᱴᱟᱝ, ᱚᱱᱟ ᱯᱚᱨᱮᱨ ᱫᱤᱱ ᱦᱩᱭᱩᱜ ᱠᱟᱱᱟ, ᱡᱟᱦᱟᱸ ᱦᱩᱭᱩᱜ ᱠᱟᱱᱟ ᱯᱚᱨᱮᱨ ᱫᱤᱱ ᱵᱚᱞᱛᱮ ᱫᱚᱥᱟᱨ ᱯᱚᱨᱮ ᱛᱮᱥᱟᱨ ᱫᱤᱱ᱾ ᱛᱮᱥᱟᱨ ᱫᱤᱱ ᱦᱤᱞᱳᱜ ᱫᱚ ᱟᱵᱚ ᱠᱷᱩᱱᱴᱟᱹᱣ ᱥᱮ ᱠᱷᱩᱱᱴᱟᱹᱣ ᱢᱟᱦᱟ ᱞᱮᱠᱟᱛᱮ ᱵᱚᱱ ᱩᱨᱩᱢᱟᱜ ᱠᱟᱱᱟ᱾ ᱚᱸᱰᱮ ᱠᱟᱹᱢᱤ ᱦᱚᱨᱟ ᱫᱚᱵᱚ ᱧᱮᱞ ᱮᱫᱟ, ᱵᱷᱟᱜᱮ ᱡᱩᱛ ᱩᱨᱩᱢᱚᱜ ᱠᱟᱱᱟ, ᱚᱠᱟ ᱞᱮᱠᱟ ᱜᱟᱹᱭ ᱠᱚ, ᱰᱟᱝᱨᱟ ᱠᱚ ᱪᱩᱢᱟᱹᱲᱟ ᱠᱟᱛᱮᱫ ᱵᱚᱱ ᱡᱚᱢ, ᱦᱮᱸ, ᱡᱚᱢᱟᱜ ᱧᱩᱣᱟᱜ ᱠᱚ ᱮᱢ ᱦᱩᱭᱩᱜᱼᱟ, ᱚᱠᱟ ᱞᱮᱠᱟ ᱨᱟᱹᱥᱠᱟᱹ ᱥᱟᱞᱟᱜ ᱩᱱᱠᱩ ᱵᱟᱦᱟ ᱢᱟᱞᱟ ᱠᱚ ᱟᱛᱮᱫ ᱚᱠᱟ ᱞᱮᱠᱟ ᱤᱭᱟᱹ ᱨᱮᱵᱚᱱ ᱛᱚᱞ ᱠᱚᱣᱟ ᱰᱟᱹᱦᱤ ᱨᱮ, ᱥᱮ ᱟᱫᱚᱢ ᱡᱟᱭᱜᱟ ᱨᱮ ᱡᱟᱦᱟᱸ ᱜᱩᱲᱫᱷᱟᱹᱢ ᱜᱟᱱᱚᱜᱼᱟ ᱱᱚᱝᱠᱟᱱ ᱰᱟᱹᱦᱤ ᱨᱮ ᱤᱫᱤ ᱠᱟᱛᱮᱫ, ᱦᱮᱸ, ᱠᱷᱩᱱᱴᱟᱹᱣ ᱴᱟᱺᱰᱤ ᱨᱮ᱾ ᱛᱚ ᱚᱸᱰᱮ ᱡᱟᱦᱟᱸ ᱮᱱᱮᱡ ᱠᱚ ᱮᱱᱮᱡᱼᱟ, ᱰᱟᱝᱨᱟ ᱥᱟᱞᱟᱜ ᱢᱤᱫᱴᱟᱝ ᱠᱚᱲᱟ ᱦᱚᱯᱚᱱ ᱡᱟᱦᱟᱸ ᱠᱚ ᱮᱱᱮᱡ ᱥᱮᱨᱮᱧᱟ ᱠᱚ, ᱥᱟᱭᱤᱰ ᱠᱚᱨᱮ ᱠᱚ ᱧᱮᱧᱮᱞᱟ, ᱩᱱᱠᱩ ᱟᱭᱳ ᱦᱚᱲ ᱠᱚᱦᱚᱸ ᱠᱚ, ᱩᱱᱠᱩ ᱦᱚᱸᱠᱚ ᱥᱮᱨᱮᱧ ᱤᱫᱤᱭᱟ᱾ ᱱᱚᱣᱟ ᱞᱮᱠᱟᱛᱮ ᱚᱱᱟ ᱛᱮᱥᱟᱨ ᱢᱟᱦᱟ, ᱮᱵᱟᱨᱮ ᱯᱩᱱᱟᱜ ᱢᱟᱦᱟ ᱡᱟᱦᱟᱸ ᱦᱩᱭᱩᱜ ᱠᱟᱱᱟ, ᱚᱱᱟ ᱯᱩᱱᱟᱜ ᱢᱟᱦᱟ ᱤᱫᱤ ᱠᱟᱛᱮ ᱫᱚ ᱟᱫᱚᱢ ᱡᱟᱭᱜᱟ ᱨᱮ ᱡᱟᱞᱮ ᱠᱚ ᱞᱟᱹᱭᱟᱜ ᱠᱟᱱᱟ ᱠᱚ ᱥᱮ ᱵᱟᱥᱠᱮ ᱢᱟᱦᱟ ᱠᱚ ᱞᱟᱹᱭᱟᱜ ᱠᱟᱱᱟ ᱠᱚ᱾ ᱛᱚ ᱱᱚᱰᱮ ᱵᱟᱥᱠᱮ ᱢᱟᱦᱟ ᱠᱚ ᱞᱟᱹᱭᱟᱜ ᱠᱟᱱ ᱨᱮᱦᱚᱸ, ᱵᱮᱥᱤᱨ ᱵᱷᱟᱜᱽ ᱜᱮ ᱡᱟᱦᱟᱸ ᱯᱩᱛᱷᱤ ᱠᱚᱧ ᱯᱟᱲᱦᱟᱣ ᱠᱟᱫᱟ, ᱚᱱᱟ ᱠᱚᱨᱮ ᱦᱚᱸ ᱧᱮᱞᱚᱜ ᱠᱟᱱᱟ ᱠᱷᱩᱱᱴᱤ ᱛᱩᱫ ᱢᱟᱦᱟ ᱥᱮ ᱡᱟᱞᱮ ᱢᱟᱦᱟ ᱞᱮᱠᱟ ᱛᱮᱠᱚ ᱚᱞ ᱟᱠᱟᱫᱟ ᱠᱚ᱾ ᱟᱫᱚ ᱱᱚᱜᱼᱚᱱᱟ ᱦᱤᱞᱳᱜ ᱫᱚ ᱟᱫᱚ ᱦᱟᱸᱜ ᱵᱮᱥᱤᱨ ᱵᱷᱟᱜᱽ ᱟᱛᱳ ᱴᱚᱞᱟ ᱨᱮ ᱡᱟᱦᱟᱸ ᱛᱤᱱᱟᱹᱜ ᱟᱛᱳ ᱨᱮᱱ ᱦᱚᱲ ᱦᱚᱯᱚᱱ ᱠᱚ ᱡᱚᱢ ᱧᱩ ᱥᱟᱨᱮᱡᱟᱜ ᱠᱚ ᱧᱟᱢᱟ, ᱥᱮ ᱱᱚᱣᱟ ᱚᱲᱟᱜ ᱠᱷᱚᱱ ᱦᱟᱱᱟ ᱚᱲᱟᱜ, ᱚᱱᱟ ᱚᱲᱟᱜ ᱠᱷᱚᱱ ᱪᱮᱛᱟᱱ ᱴᱚᱞᱟ ᱞᱟᱛᱟᱨ ᱴᱚᱞᱟ, ᱱᱚᱝᱠᱟ ᱠᱚ ᱫᱟᱬᱟ ᱵᱟᱲᱟ ᱠᱟᱛᱮ ᱠᱚ ᱧᱩ ᱦᱟᱯᱟᱴᱤᱧ ᱠᱟᱛᱮ ᱮᱱᱮᱡ ᱥᱮᱨᱮᱧ ᱛᱟᱞᱟ ᱛᱮᱠᱚ ᱱᱚᱣᱟ ᱫᱷᱟᱨᱮ ᱫᱚ ᱢᱩᱪᱟᱹᱫᱚᱜ ᱠᱟᱱᱟ ᱱᱚᱝᱠᱟ᱾ ᱟᱫᱚ ᱢᱚᱬᱮ ᱢᱟᱦᱟ ᱨᱮᱫᱚ ᱦᱟᱸᱜ ᱚᱱᱠᱟ ᱫᱚ ᱵᱟᱠᱚ ᱥᱟᱯᱲᱟᱣ ᱮᱫᱟ᱾ ᱦᱮᱸ ᱪᱚᱝ, ᱟᱫᱚ ᱢᱤᱫ ᱵᱟᱨ ᱫᱚ ᱦᱩᱭᱩᱜ ᱠᱟᱱ ᱨᱮᱦᱚᱸ ᱱᱚᱣᱟ ᱴᱚᱴᱷᱟ ᱠᱚᱨᱮ ᱫᱚ ᱤᱧᱟᱹᱜ ᱢᱮᱫ ᱛᱮᱫᱚ ᱵᱟᱝ ᱧᱮᱞᱚᱜ ᱠᱟᱱᱟ᱾ ᱡᱟᱹᱥᱛᱤ ᱠᱟᱭᱛᱮ ᱱᱤᱛᱚᱜ ᱡᱟᱦᱟᱸ ᱞᱮᱠᱟ ᱡᱮ ᱢᱚᱬᱮ ᱥᱤᱧ ᱢᱚᱬᱮ ᱧᱤᱫᱟᱹ ᱡᱟᱦᱟᱸ ᱦᱩᱭᱩᱜᱼᱟ, ᱟᱫᱚ ᱢᱚᱬᱮ ᱥᱤᱧ ᱢᱚᱬᱮ ᱧᱤᱫᱟᱹ ᱨᱮᱫᱚ ᱪᱟᱵᱟᱜ ᱠᱟᱱᱟ, ᱮᱠᱵᱟᱨᱮ ᱴᱳᱴᱟᱞᱤ ᱜᱮ ᱦᱟᱹᱯᱤᱫ ᱞᱮᱠᱟᱜᱤᱧ ᱧᱮᱞ ᱮᱫᱟ ᱱᱚᱣᱟ ᱫᱷᱟᱨᱮ ᱨᱮᱱᱟᱜ ᱴᱚᱴᱷᱟ ᱨᱮ ᱡᱟᱦᱟᱸ ᱧᱮᱞᱚᱜ ᱠᱟᱱᱟ᱾ ᱟᱫᱚ ᱮᱴᱟᱜ ᱴᱚᱴᱷᱟ ᱠᱚᱨᱮ ᱪᱮᱫᱠᱟ ᱦᱩᱭᱩᱜ ᱠᱟᱱᱟ ᱵᱟᱰᱟᱭ ᱵᱟᱹᱱᱩᱜᱼᱟ ᱟᱨᱠᱤ᱾ ᱟᱪᱪᱷᱟ, ᱱᱚᱣᱟ ᱢᱮᱱᱛᱮ ᱫᱚ ᱟᱵᱚᱣᱟᱜ ᱥᱚᱴᱷᱤᱠ ᱫᱚ ᱥᱮ ᱡᱚᱛᱷᱟᱛ ᱫᱚ ᱚᱠᱟᱴᱟᱜ ᱦᱩᱭ ᱫᱟᱲᱮᱭᱟᱜ ᱛᱟᱵᱚᱱᱟ? ᱡᱟᱦᱟᱸ ᱱᱤᱛᱚᱜ ᱯᱮ ᱢᱟᱦᱟ ᱵᱚᱱ ᱢᱟᱱᱟᱣ ᱮᱫᱟ ᱱᱚᱣᱟᱴᱟᱜ ᱥᱮ ᱢᱚᱬᱮ ᱢᱟᱦᱟ? ᱡᱟᱦᱟᱸ ᱞᱮᱠᱟᱢ ᱵᱟᱲᱟᱭᱟ, ᱟᱢᱟᱜ ᱵᱟᱲᱟᱭ ᱛᱮ ᱡᱟᱦᱟᱸᱴᱟᱜ᱾ ᱟᱫᱚ ᱥᱮᱫᱟᱭᱟᱜ ᱥᱮᱨᱣᱟ ᱟᱹᱨᱤᱪᱟᱹᱞᱤ ᱞᱮᱠᱟ ᱛᱮᱫᱚ ᱚᱱᱮ ᱢᱚᱬᱮ ᱥᱤᱧ ᱢᱚᱬᱮ ᱧᱤᱫᱟᱹ ᱜᱮ ᱡᱚᱛᱷᱟᱛᱟ ᱢᱮᱱᱛᱮ ᱤᱧ ᱫᱩᱧ ᱢᱚᱱᱮᱭᱮᱫᱟ᱾ ᱪᱮᱫᱟᱜ ᱥᱮ ᱡᱟᱦᱟᱸ ᱛᱤᱱᱟᱹᱜ ᱟᱵᱚᱣᱟᱜ ᱥᱮᱨᱣᱟ ᱛᱟᱦᱮᱸ ᱞᱮᱱᱟ, ᱚᱱᱟ ᱨᱮᱱᱟᱜ ᱢᱤᱫᱴᱟᱝ ᱩᱯᱨᱩᱢ ᱢᱮᱱᱟᱜ ᱛᱟᱵᱚᱱᱟ ᱛᱚ᱾ ᱦᱳᱭ, ᱦᱳᱭ᱾ ᱟᱫᱚ ᱚᱱᱟ ᱞᱮᱠᱟᱛᱮ ᱤᱧ ᱫᱩᱧ ᱢᱚᱱᱮᱭᱟ ᱯᱮ ᱢᱟᱦᱟ ᱠᱷᱚᱱᱟᱜ ᱫᱚ ᱢᱚᱬᱮ ᱢᱟᱦᱟ ᱜᱮᱵᱚᱱ ᱢᱟᱱᱟᱣ ᱞᱮᱠᱷᱟᱱ ᱟᱨᱦᱚᱸ ᱱᱟᱯᱟᱭᱚᱜᱼᱟ ᱢᱮᱱᱛᱮᱧ ᱢᱚᱱᱮᱭᱮᱫᱟ᱾ ᱵᱟᱝᱠᱷᱟᱱ ᱫᱚ ᱟᱵᱚᱣᱟᱜ ᱞᱟᱠᱪᱟᱨ ᱟᱹᱨᱤᱪᱟᱹᱞᱤ ᱠᱚ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱟᱫᱚᱜ ᱠᱟᱱᱟ᱾ ᱡᱮᱞᱮᱠᱟ ᱟᱵᱚ ᱡᱩᱫᱤ ᱵᱚᱱ ᱨᱟᱦᱟ ᱨᱮ ᱡᱟᱦᱟᱸ ᱛᱤᱱᱟᱹᱜ ᱨᱟᱦᱟ ᱠᱚ ᱢᱮᱱᱟᱜᱼᱟ, ᱥᱚᱨᱦᱟᱭ ᱨᱮᱭᱟᱜ ᱟᱹᱰᱤ ᱟᱭᱢᱟ ᱨᱟᱦᱟ ᱥᱮᱨᱮᱧ ᱞᱮᱠᱟᱛᱮ ᱩᱯᱨᱩᱢ ᱢᱮᱱᱟᱜᱼᱟ ᱛᱚ, ᱚᱱᱟ ᱠᱚ ᱢᱩᱫᱽᱨᱮ ᱟᱵᱚ ᱵᱚᱱ ᱧᱮᱞᱟ ᱰᱟᱱᱴᱟ ᱥᱮ ᱨᱤᱸᱡᱟᱹ, ᱞᱩᱦᱨᱤ, ᱜᱩᱸᱡᱟᱹᱨ, ᱥᱟᱲᱯᱟ, ᱰᱟᱦᱟᱨ ᱥᱮᱨᱮᱧ ᱡᱟᱦᱟᱸ ᱫᱚ ᱡᱩᱨᱩᱢ ᱡᱟᱜ ᱠᱚ ᱞᱟᱹᱭᱟᱜ ᱠᱟᱱ, ᱚᱱᱟ ᱜᱳᱞᱣᱟᱨ, ᱢᱟᱛᱣᱟᱨ, ᱱᱚᱝᱠᱟ ᱜᱮ ᱟᱨᱦᱚᱸ ᱟᱭᱢᱟ ᱪᱮᱫ ᱥᱮᱨᱮᱧ ᱠᱚ ᱢᱮᱱᱟᱜᱼᱟ ᱦᱟᱸᱜ᱾ ᱡᱩᱫᱤ ᱵᱚᱱ ᱧᱮᱞᱟ ᱱᱚᱰᱮ, ᱤᱧ ᱡᱟᱦᱟᱸ ᱛᱤᱱᱟᱹᱜ ᱤᱧ ᱵᱟᱰᱟᱭ ᱛᱤᱭᱳᱜ ᱟᱠᱟᱫᱟ, ᱚᱱᱟ ᱠᱚᱫᱚ ᱯᱳᱭᱞᱳ ᱨᱮ ᱟᱨᱦᱚᱸ ᱠᱟᱹᱴᱤᱡ ᱤᱧ ᱞᱟᱹᱭᱟ, ᱜᱟᱫᱚᱭ ᱥᱮᱨᱮᱧ ᱥᱮ ᱰᱚᱢ ᱥᱮᱨᱮᱧ ᱦᱚᱸ ᱧᱟᱢᱚᱜ ᱠᱟᱱᱟ᱾ ᱱᱚᱜᱼᱚᱭ ᱡᱮ ᱟᱞᱮ ᱴᱚᱴᱷᱟ ᱨᱮ ᱵᱤᱥᱮᱥ ᱠᱟᱭᱛᱮ ᱚᱱᱟ ᱡᱟᱜᱟᱱᱱᱟ ᱫᱚ ᱵᱤᱨᱟᱴ ᱢᱤᱫᱴᱟᱝ ᱵᱷᱩᱢᱤᱠᱟᱭ ᱮᱢ ᱟᱠᱟᱫᱟ᱾ ᱡᱟᱜᱟᱱᱱᱟ ᱧᱤᱫᱟᱹ ᱡᱟᱦᱟᱸ ᱠᱚ ᱥᱮᱨᱮᱧ ᱮᱫᱟ ᱠᱚ, ᱚᱱᱟ ᱥᱮᱨᱮᱧ ᱨᱮ ᱵᱟᱝᱞᱟ ᱢᱮᱥᱟ ᱥᱟᱱᱛᱟᱲᱤ ᱢᱮᱥᱟ ᱱᱚᱣᱟ ᱠᱚ ᱥᱮᱨᱮᱧ ᱦᱩᱭᱩᱜ ᱠᱟᱱᱟ᱾ ᱟᱫᱚ ᱱᱚᱣᱟ ᱨᱮ ᱧᱮᱞᱚᱜ ᱠᱟᱱᱟ ᱡᱮ ᱮᱴᱟᱜ ᱯᱟᱹᱨᱥᱤ ᱠᱚ ᱥᱚᱲᱮ ᱵᱚᱞᱚ ᱟᱠᱟᱱᱟ ᱟᱨ ᱚᱱᱟ ᱨᱮᱱᱟᱜ ᱨᱟᱹᱲ ᱠᱚᱫᱚ ᱱᱤᱛ ᱦᱚᱸ ᱡᱤᱭᱟᱹᱲ ᱢᱮᱱᱟᱜᱼᱟ᱾ ᱫᱚᱢᱮ ᱠᱚ ᱥᱮᱨᱮᱧᱟᱠᱚ, ᱰᱟᱦᱟᱨ ᱰᱟᱦᱟᱨ ᱛᱮᱦᱚᱸ ᱠᱚ ᱥᱮᱨᱮᱧᱟᱠᱚ, ᱱᱚᱣᱟ ᱠᱚᱫᱚ ᱦᱩᱭᱩᱜ ᱠᱟᱱᱟ᱾ ᱢᱮᱱᱠᱷᱟᱱ ᱱᱚᱜᱼᱚᱭ ᱡᱮ ᱰᱟᱱᱴᱟ ᱪᱮ ᱜᱳᱞᱣᱟᱨ ᱥᱮ ᱢᱤᱫ ᱵᱟᱨ ᱞᱩᱦᱨᱤ, ᱱᱚᱣᱟ ᱠᱚᱫᱚ ᱦᱩᱭᱩᱜ ᱠᱟᱱᱟ ᱥᱮ ᱯᱟᱞᱮᱱ ᱵᱟᱹᱧ ᱵᱟᱰᱟᱭᱟ᱾ ᱚᱱᱟ ᱧᱩᱛᱩᱢ ᱦᱚᱭᱛᱳ ᱵᱟᱹᱧ ᱟᱸᱡᱚᱢ ᱟᱠᱟᱫ ᱠᱚᱣᱟ, ᱵᱟᱠᱚ ᱞᱟᱹᱭ ᱵᱟᱲᱟ ᱟᱠᱟᱫᱤᱧᱟᱹ ᱥᱩᱨ ᱥᱩᱯᱩᱨ ᱨᱮ ᱡᱟᱦᱟᱸᱭ ᱦᱚᱲ ᱠᱚ᱾ ᱟᱫᱚ ᱚᱱᱟ ᱥᱮᱨᱮᱧ ᱠᱚ ᱡᱟᱦᱟᱸ ᱞᱟᱹᱭᱮᱫ ᱠᱟᱱᱟ, ᱜᱩᱸᱡᱟᱹᱨ ᱥᱮ ᱜᱳᱞᱣᱟᱨ, ᱢᱟᱛᱣᱟᱨ, ᱢᱟᱛᱣᱟᱨ ᱦᱚᱸᱧ ᱟᱸᱡᱚᱢ ᱵᱟᱲᱟ ᱟᱠᱟᱫ ᱨᱮᱦᱚᱸ ᱞᱟᱹᱭ ᱵᱟᱲᱟ, ᱛᱚᱵᱮ ᱢᱤᱢᱤᱫᱴᱟᱝ ᱱᱚᱣᱟ ᱥᱮᱨᱮᱧ, ᱢᱤᱢᱤᱫᱴᱟᱝ ᱵᱮᱠᱠᱷᱟ ᱞᱟᱹᱭ, ᱚᱱᱟ ᱤᱫᱤ ᱠᱟᱛᱮ ᱚᱲᱮ ᱚᱲᱯᱟᱴ ᱥᱳᱥᱟᱞ ᱢᱤᱰᱤᱭᱟ ᱠᱚᱨᱮ ᱵᱟᱝ ᱧᱮᱞ ᱟᱠᱟᱱ ᱛᱮ, ᱤᱧ ᱱᱚᱜᱼᱚᱭ ᱥᱳᱥᱟᱞ ᱢᱤᱰᱤᱭᱟ ᱯᱟᱦᱴᱟ ᱠᱷᱚᱱ ᱞᱟᱹᱭ ᱥᱚᱫᱚᱨ ᱥᱟᱱᱟᱧ ᱠᱟᱱᱟ ᱡᱮ ᱱᱚᱜᱼᱚ ᱱᱟ ᱥᱮᱨᱮᱧ ᱠᱚᱦᱚᱸ ᱤᱫᱤ ᱠᱟᱛᱮ ᱚᱠᱟ ᱠᱚᱨᱮ ᱦᱩᱭᱩᱜ ᱠᱟᱱᱟ ᱵᱟᱝ ᱦᱩᱭᱩᱜ ᱠᱟᱱᱟ, ᱟᱯᱮ ᱦᱚᱸ ᱠᱚᱢᱮᱱᱴ ᱛᱟᱞᱟ ᱛᱮᱯᱮ ᱵᱟᱰᱟᱭ ᱦᱚᱪᱚ ᱞᱮᱠᱷᱟᱱ ᱟᱞᱮ ᱦᱚᱸ ᱨᱤᱥᱟᱨᱪ ᱨᱮ ᱥᱮ ᱥᱟᱨᱵᱷᱮ ᱨᱮ ᱥᱩᱵᱤᱫᱷᱟ ᱛᱟᱞᱮ᱾ ᱡᱟᱦᱟᱸ ᱞᱮᱠᱟ ᱱᱤᱛᱚᱜ ᱱᱚᱣᱟ ᱠᱚ ᱤᱫᱤ ᱠᱟᱛᱮ ᱟᱢ ᱛᱩᱱᱠᱷᱤ ᱛᱚᱞᱟᱥᱮᱫ ᱛᱟᱵᱚᱱ ᱥᱮ ᱨᱤᱥᱟᱨᱪ ᱞᱮᱠᱟ ᱡᱟᱦᱟᱸ ᱞᱮᱠᱟ ᱯᱟᱸᱡᱟᱭᱮᱫᱟᱢ, ᱟᱫᱚ ᱱᱤᱛᱚᱜ ᱢᱟ ᱟᱹᱰᱤ ᱟᱭᱢᱟ ᱴᱚᱴᱷᱟ ᱨᱮ ᱟᱹᱰᱤ ᱨᱚᱠᱚᱢ ᱧᱮᱞᱚᱜ ᱠᱟᱱᱟ, ᱡᱟᱦᱟᱸ ᱠᱚᱫᱚ ᱠᱤᱪᱷᱩ ᱠᱤᱪᱷᱩ ᱡᱟᱭᱜᱟ ᱨᱮᱫᱚ ᱟᱵᱚ ᱯᱟᱹᱦᱤᱞ ᱡᱟᱦᱟᱸ ᱞᱮᱠᱟ ᱵᱚᱱ ᱢᱟᱱᱟᱣ ᱟᱹᱜᱩᱭᱮᱫᱟᱵᱚᱱ, ᱚᱱᱠᱟ ᱜᱮᱠᱚ ᱢᱟᱱᱟᱣ ᱟᱹᱜᱩᱭᱮᱫᱟᱠᱚ᱾ ᱟᱨ ᱠᱤᱪᱷᱩ ᱠᱤᱪᱷᱩ ᱡᱟᱭᱜᱟ ᱠᱚᱨᱮ ᱫᱚ ᱱᱤᱛᱚᱜ ᱡᱟᱦᱟᱸ 3 ᱫᱤᱱᱮᱢ ᱞᱟᱹᱭᱫᱟ, 3 ᱫᱤᱱ ᱦᱚᱸᱠᱚ ᱢᱟᱱᱟᱣ ᱮᱫᱟ᱾ ᱟᱨᱦᱚᱸ ᱠᱤᱪᱷᱩ ᱠᱤᱪᱷᱩ ᱡᱟᱭᱜᱟ ᱨᱮᱫᱚ ᱦᱩᱭᱩᱜ ᱠᱟᱱᱟ, ᱵᱟᱨᱥᱤᱧ ᱦᱚᱸᱠᱚ ᱢᱟᱱᱟᱣ ᱮᱫᱟ, ᱚᱱᱠᱟ ᱧᱮᱞᱚᱜ ᱠᱟᱱᱟ ᱡᱟᱦᱟᱸ ᱞᱮᱠᱟ, ᱦᱮᱸ ᱥᱮ᱾ ᱚᱱᱟ ᱥᱟᱶ ᱥᱟᱶᱛᱮ ᱱᱤᱛᱚᱜ ᱟᱨᱦᱚᱸ ᱡᱟᱦᱟᱸ ᱞᱮᱠᱟ ᱧᱮᱞᱚᱜ ᱠᱟᱱᱟ, ᱡᱟᱦᱟᱸ ᱞᱮᱠᱟ ᱟᱵᱚᱣᱟᱜ ᱢᱩᱞᱩᱜ ᱨᱮᱢᱟ ᱦᱩᱭᱮᱱ ᱛᱟᱵᱚᱱ ᱜᱮ ᱥᱚᱨᱦᱟᱭ, ᱟᱫᱚ ᱱᱤᱛᱚᱜ ᱟᱨᱦᱚᱸ ᱠᱩᱱᱟᱹᱢᱤ ᱨᱮᱦᱚᱸ ᱠᱚ ᱥᱚᱨᱦᱟᱭᱚᱜ ᱠᱟᱱᱟ ᱠᱚ, ᱱᱚᱣᱟ ᱠᱚ ᱤᱫᱤ ᱠᱟᱛᱮ ᱪᱮᱫ ᱡᱟᱦᱟᱱᱟᱜ ᱮᱢ ᱞᱟᱹᱭᱟᱢ ᱪᱮᱫᱟᱜ? ᱦᱮᱸ, ᱱᱚᱣᱟ ᱠᱚ ᱤᱫᱤ ᱠᱟᱛᱮ ᱢᱤᱫᱴᱟᱝ ᱤᱧ ᱞᱟᱹᱭ ᱡᱚᱝᱟ᱾ ᱞᱟᱹᱭ ᱞᱮᱠᱷᱟᱱ ᱱᱚᱣᱟ ᱥᱚᱨᱦᱟᱭ ᱨᱮ ᱢᱤᱫ ᱫᱷᱟᱣ ᱛᱮᱦᱚᱸ ᱪᱮᱫᱟᱜ ᱵᱟᱵᱚᱱ ᱥᱚᱨᱦᱟᱭᱚᱜ ᱠᱟᱱᱟ, ᱱᱚᱣᱟ ᱨᱮᱱᱟᱜ ᱦᱚᱸ ᱯᱟᱞᱮᱱ ᱟᱨᱚ ᱟᱞᱟᱫᱟ ᱟᱞᱟᱫᱟ ᱠᱟᱨᱚᱱ ᱦᱚᱸ ᱛᱟᱦᱮᱸ ᱫᱟᱲᱮᱭᱟᱜᱼᱟ᱾ ᱟᱨ ᱥᱚᱨᱦᱟᱭ ᱠᱚ ᱞᱟᱹᱭᱮᱫ ᱛᱟᱵᱚᱱᱟ, ᱢᱤᱫᱴᱟᱝ ᱫᱚ ᱥᱟᱹᱨᱤ ᱥᱚᱨᱦᱟᱭ ᱠᱚ ᱞᱟᱹᱭᱮᱫ ᱛᱟᱵᱚᱱᱟ, ᱦᱮᱸ, ᱟᱨ ᱢᱤᱫᱴᱟᱝ ᱫᱚ ᱥᱟᱲ ᱵᱟᱹᱴᱩ ᱥᱚᱨᱦᱟᱭ ᱦᱚᱸᱠᱚ ᱞᱟᱹᱭᱮᱫ ᱛᱟᱵᱚᱱᱟ, ᱦᱮᱸ ᱥᱮ? ᱦᱮᱸ, ᱦᱮᱸ᱾ ᱟᱫᱚ ᱚᱱᱟ ᱫᱚ ᱟᱹᱰᱤ ᱟᱭᱢᱟ ᱠᱟᱨᱚᱱ ᱛᱟᱦᱮᱸ ᱫᱟᱲᱮᱭᱟᱜᱼᱟ᱾ ᱡᱩᱫᱤ ᱯᱳᱭᱞᱳ ᱨᱮᱜᱮ ᱵᱚᱱ ᱧᱮᱞᱟ, ᱟᱜᱮ ᱯᱳᱭᱞᱳ ᱥᱚᱨᱦᱟᱭᱚᱜ ᱤᱧ ᱪᱮᱫ ᱛᱮ? ᱡᱟᱦᱟᱸ ᱡᱚᱢᱟᱜ ᱧᱩᱣᱟᱜ ᱟᱱᱮᱡ ᱫᱷᱟᱱᱮᱡ ᱛᱮ, ᱚᱱᱟ ᱢᱤᱫᱴᱟᱝ ᱠᱟᱨᱚᱱ ᱦᱩᱭ ᱫᱟᱲᱮᱭᱟᱜᱼᱟ᱾ ᱟᱨ ᱵᱟᱝ ᱥᱮᱫᱟᱭ ᱠᱷᱚᱱ ᱯᱟᱹᱛᱭᱟᱹᱣ ᱦᱮᱡ ᱟᱠᱟᱱ ᱦᱟᱯᱲᱟᱢ ᱠᱚ ᱚᱠᱟ ᱞᱮᱠᱟ, ᱪᱮᱫ ᱞᱮᱠᱟ ᱢᱤᱫ ᱵᱟᱨ ᱦᱟᱯᱲᱟᱢ ᱠᱚᱣᱟᱜ ᱯᱟᱹᱛᱭᱟᱹᱣ ᱫᱚ ᱚᱱᱟ ᱟᱢᱵᱟᱵᱟᱹᱥᱭᱟᱹ ᱠᱷᱚᱱ ᱱᱚᱜᱼᱚᱭ ᱮᱠᱵᱟᱨᱮ ᱥᱚᱨᱦᱟᱭ ᱠᱩᱱᱟᱹᱢᱤ ᱫᱷᱟᱹᱨᱤᱡ ᱛᱮ ᱵᱟᱹᱲᱛᱤ ᱠᱚ ᱪᱟᱨᱪᱟ ᱧᱚᱜ ᱮᱫᱟ ᱠᱚ, ᱫᱤᱱ ᱠᱚ ᱱᱮᱰᱟᱭ ᱫᱟᱠᱚ᱾ ᱚᱠᱟ ᱦᱤᱞᱳᱜ ᱫᱚ ᱟᱵᱚ ᱡᱩᱫᱤ ᱩᱢᱟᱹᱥ ᱠᱷᱚᱱᱟᱜ ᱡᱩᱫᱤ 5 ᱢᱟᱦᱟ ᱵᱚᱱ ᱠᱚᱨᱟᱣᱟ, 5 ᱢᱟᱦᱟ ᱯᱚᱨᱮ ᱠᱷᱚᱱ ᱦᱚᱸ ᱮᱦᱚᱵᱚᱜ ᱠᱟᱱᱟ ᱟᱹᱰᱤ ᱜᱚᱴᱟᱝ ᱴᱚᱴᱷᱟ ᱠᱚᱨᱮ᱾ ᱱᱤᱝᱠᱟᱹ ᱞᱮᱠᱟᱛᱮ ᱟᱨ ᱮᱴᱟᱜ ᱠᱚᱦᱚᱸ ᱠᱚ ᱡᱟᱛᱮ ᱠᱚ ᱦᱮᱡ ᱫᱟᱲᱮᱭᱟᱜ ᱢᱟ, ᱦᱚᱭᱛᱳ ᱡᱟᱶᱟᱭ ᱜᱤᱫᱽᱨᱟᱹ ᱦᱩᱭᱩᱜ, ᱟᱨ ᱱᱚᱛᱮ ᱠᱩᱢᱟᱹᱝ ᱛᱟᱠᱚ ᱥᱮ ᱡᱟᱦᱟᱸ ᱫᱚ ᱵᱟᱵᱟ ᱨᱮᱱ ᱢᱤᱥᱨᱟ ᱛᱟᱠᱚ, ᱩᱱᱠᱩ ᱠᱚᱣᱟᱜ ᱯᱮᱲᱟ ᱪᱮᱛᱟᱱ ᱯᱮᱲᱟ ᱢᱮᱱᱟᱜ ᱠᱚᱣᱟ ᱛᱚ, ᱱᱩᱠᱩ ᱠᱚᱦᱚᱸ ᱡᱟᱛᱮ ᱢᱤᱫᱴᱟᱝ ᱟᱛᱳ ᱟᱨ ᱢᱤᱫᱴᱟᱝ ᱟᱛᱳ ᱨᱮ, ᱢᱤᱫᱴᱟᱝ ᱟᱛᱳ ᱛᱮ ᱡᱩᱫᱤ ᱡᱷᱚᱛᱚ ᱜᱮᱵᱚᱱ ᱠᱚᱨᱟᱣᱟ, ᱛᱟᱦᱚᱞᱮ ᱦᱤᱨᱤ ᱦᱤᱯᱨᱤ ᱠᱚᱦᱚᱸ ᱵᱟᱝ ᱜᱟᱱᱚᱜᱼᱟ ᱯᱟᱞᱮᱱ᱾ ᱱᱚᱜᱼᱚ ᱱᱟ ᱠᱚᱦᱚᱸ ᱢᱤᱫᱴᱟᱝ ᱛᱟᱦᱮᱸ ᱠᱟᱱᱟ᱾ ᱚᱱᱟ ᱠᱟᱨᱚᱱ ᱛᱮ ᱚᱱᱟ ᱫᱚ ᱫᱤᱱ ᱯᱚᱨᱮ ᱫᱤᱱ ᱠᱚ ᱱᱮᱰᱟ ᱤᱫᱤ ᱠᱟᱫᱟ, ᱟᱛᱳ ᱴᱚᱴᱷᱟ ᱯᱤᱪᱷᱩ ᱟᱞᱟᱫᱟ ᱟᱞᱟᱫᱟ ᱵᱷᱮᱜᱟᱨ ᱵᱷᱮᱜᱟᱨ ᱦᱩᱭ ᱠᱟᱱᱟ᱾ ᱱᱚᱣᱟ ᱦᱩᱭ ᱫᱟᱲᱮᱭᱟᱜᱼᱟ᱾ ᱟᱨ ᱦᱮᱸ, ᱦᱮᱸ, ᱚᱱᱟ ᱫᱚ ᱟᱨᱚ ᱯᱩᱥ ᱵᱚᱸᱜᱟ ᱥᱮᱫ ᱠᱚ ᱢᱟᱱᱟᱣᱮᱫ ᱛᱟᱵᱚᱱᱟ ᱠᱚ ᱥᱟᱲ ᱵᱷᱟᱹᱴᱩ ᱫᱚ᱾ ᱚᱱᱟ ᱨᱮᱦᱚᱸ ᱚᱱᱠᱟ ᱜᱮ ᱧᱮᱞ ᱟᱠᱟᱱᱟ᱾ ᱡᱩᱫᱤᱭᱳ ᱠᱚ ᱞᱟᱹᱭᱫᱟ ᱚᱱᱟ ᱫᱚ 25, 26 ᱰᱤᱥᱮᱢᱵᱚᱨ ᱥᱮᱫ ᱠᱚ ᱢᱟᱱᱟᱣᱟ ᱠᱚ, ᱮᱠᱵᱟᱨᱮ ᱥᱟᱠᱨᱟᱛ ᱥᱮᱫ ᱠᱚ ᱢᱮᱥᱟ ᱜᱚᱫᱚᱜᱼᱟ, ᱱᱚᱝᱠᱟ ᱦᱚᱸ ᱧᱮᱞ ᱟᱠᱟᱱᱟ᱾ ᱟᱫᱚ ᱚᱱᱟᱨᱮ ᱚᱸᱰᱮ ᱢᱤᱫᱴᱟᱝ ᱩᱱᱠᱩᱣᱟᱜ ᱦᱚᱸ ᱟᱸᱡᱚᱢ ᱵᱟᱲᱟ ᱟᱠᱟᱫᱟ, ᱜᱟᱫᱚᱭ ᱨᱮ ᱪᱮᱫ ᱪᱮᱫ ᱜᱟᱫᱚᱭ ᱨᱟᱦᱟ ᱛᱮᱦᱚᱸ ᱠᱚ ᱥᱮᱨᱮᱧᱟ, ᱥᱟᱲ ᱵᱷᱟᱹᱴᱩ ᱨᱟᱦᱟ ᱥᱮᱨᱮᱧ ᱡᱟᱦᱟᱸ ᱠᱚ ᱞᱟᱹᱭᱟᱜ ᱠᱟᱱᱟ ᱠᱚ, ᱚᱱᱟ ᱥᱮᱨᱮᱧ ᱠᱚᱦᱚᱸ ᱥᱳᱥᱟᱞ ᱢᱤᱰᱤᱭᱟ ᱠᱚᱨᱮ ᱡᱩᱫᱤ ᱡᱟᱦᱟᱸᱭ ᱠᱚ ᱚᱱᱠᱟ ᱵᱚᱱ ᱪᱚᱨᱪᱟᱭᱮᱫ ᱠᱷᱟᱱ, ᱚᱱᱟ ᱠᱚᱦᱚᱸ ᱡᱩᱫᱤ ᱯᱮ ᱥᱚᱫᱚᱨ ᱥᱟᱢᱟᱝ ᱠᱮᱭᱟ, ᱞᱟᱹᱭ ᱧᱚᱜ ᱠᱮᱭᱟ, ᱛᱟᱦᱚᱞᱮ ᱟᱞᱮ ᱦᱚᱸᱞᱮ ᱵᱟᱰᱟᱭ ᱧᱚᱜ ᱠᱮᱭᱟ ᱟᱨ ᱚᱱᱟᱨᱮ ᱚᱞ ᱛᱚᱞ ᱨᱮ ᱥᱟᱢᱴᱟᱣ ᱨᱮ ᱟᱹᱰᱤ ᱜᱚᱲᱚ ᱞᱮ ᱧᱟᱢ ᱠᱮᱭᱟ᱾ ᱟᱫᱚ ᱦᱳᱭ, ᱜᱚᱢᱠᱮ, ᱟᱹᱰᱤ ᱱᱟᱯᱟᱭᱮᱢ ᱞᱟᱹᱭ ᱠᱮᱫ ᱛᱟᱵᱚᱱᱟ, ᱟᱹᱰᱤ ᱡᱚᱛᱷᱟᱛ ᱠᱟᱛᱷᱟ ᱠᱚᱢ ᱥᱟᱵ ᱨᱟᱠᱟᱵ ᱠᱮᱫ ᱛᱟᱵᱚᱱᱟ᱾ ᱟᱫᱚ ᱱᱚᱜᱼᱚᱭ ᱡᱟᱦᱟᱸ ᱟᱨ ᱢᱤᱫᱴᱟᱝ ᱠᱩᱠᱞᱤ ᱛᱟᱦᱮᱱ ᱠᱟᱱᱟ, ᱵᱟᱨᱭᱟ ᱥᱚᱨᱦᱟᱭ ᱡᱟᱦᱟᱸ ᱠᱟᱛᱷᱟ ᱦᱤᱡᱩᱜ ᱠᱟᱱᱟ, ᱥᱟᱲ ᱵᱷᱟᱹᱴᱩ ᱥᱚᱨᱦᱟᱭ ᱵᱟᱝ ᱥᱟᱹᱨᱤ ᱥᱚᱨᱦᱟᱭ, ᱱᱚᱣᱟ ᱥᱚᱨᱦᱟᱭ ᱢᱟ ᱵᱟᱨᱭᱟ ᱟᱨ ᱵᱟᱨᱭᱟ ᱵᱷᱮᱜᱟᱨ ᱵᱷᱮᱜᱟᱨ ᱚᱠᱛᱚ ᱨᱮᱠᱚ ᱢᱟᱱᱟᱣ ᱮᱫᱟ, ᱢᱮᱱᱠᱷᱟᱱ ᱱᱚᱣᱟ ᱠᱤᱱ ᱵᱷᱤᱛᱤᱨ ᱨᱮ ᱡᱚᱛᱷᱟᱛ ᱫᱚ ᱚᱠᱟᱴᱟᱜ ᱠᱟᱱᱟ? ᱡᱚᱛᱷᱟᱛ ᱫᱚ ᱚᱠᱟ ᱠᱟᱱᱟ ᱱᱚᱣᱟ ᱫᱚ ᱦᱟᱱᱮ ᱫᱷᱚᱨᱚᱢ ᱨᱮᱭᱟᱜ ᱨᱟᱯᱟᱪᱟᱜ ᱞᱮᱠᱟᱱᱟᱜ ᱦᱤᱡᱩᱜ ᱠᱟᱱᱟ ᱟᱨᱠᱤ᱾ ᱦᱮᱸ, ᱡᱩᱫᱤ ᱥᱟᱹᱨᱤ ᱟᱨ ᱥᱟᱨᱱᱟ ᱚᱠᱟᱴᱟᱜ ᱠᱟᱱᱟ, ᱱᱚᱣᱟ ᱧᱩᱛᱩᱢ ᱤᱫᱤ ᱠᱟᱛᱮᱫ ᱟᱨ ᱢᱟᱱᱟᱣ ᱤᱫᱤ ᱠᱟᱛᱮᱫ, ᱢᱮᱱᱠᱷᱟᱱ ᱱᱚᱣᱟ ᱡᱮ ᱵᱟᱱᱟᱨ ᱜᱮ ᱡᱮ ᱥᱟᱱᱛᱟᱲᱟᱜ ᱥᱮᱨᱣᱟ ᱞᱮᱠᱟᱛᱮ, ᱟᱹᱨᱤᱪᱟᱹᱞᱤ ᱞᱮᱠᱟᱛᱮ ᱡᱮ ᱢᱟᱱᱟᱜ ᱠᱟᱱᱟ, ᱱᱚᱣᱟ ᱠᱟᱛᱷᱟ ᱫᱚ ᱮᱠᱵᱟᱨᱮ ᱥᱟᱹᱨᱤ ᱛᱮᱫ ᱠᱟᱱᱟ᱾ ᱟᱫᱚ ᱚᱱᱟᱛᱮ ᱡᱟᱹᱱᱤᱡ ᱢᱚᱬᱮ ᱥᱤᱧ ᱢᱚᱬᱮ ᱧᱤᱫᱟᱹ ᱡᱟᱦᱟᱸ ᱥᱚᱨᱦᱟᱭ ᱢᱟᱱᱟᱜ ᱠᱟᱱᱟ, ᱚᱱᱟ ᱫᱚ ᱥᱟᱨᱵᱷᱟᱴᱩ ᱨᱮᱦᱚᱸ ᱦᱩᱭᱩᱜ ᱟᱨ ᱥᱟᱹᱨᱤ ᱥᱚᱨᱦᱟᱭ ᱨᱮᱦᱚᱸ ᱢᱮᱱᱟᱜ᱾ ᱚᱱᱟ ᱵᱟᱱᱟᱨ ᱜᱮ ᱡᱩᱫᱤ ᱚᱠᱟᱴᱟᱜ ᱴᱷᱤᱠᱟ, ᱱᱚᱣᱟ ᱤᱫᱤ ᱠᱟᱛᱮ ᱞᱟᱹᱭ ᱫᱚ ᱟᱹᱰᱤ ᱟᱸᱴ ᱜᱮᱭᱟ ᱟᱨ ᱛᱚᱨᱠᱚ ᱵᱤᱛᱚᱨᱠᱚ ᱦᱩᱭ ᱫᱟᱲᱮᱭᱟᱜᱼᱟ᱾ ᱟᱫᱚ ᱚᱱᱟᱛᱮ ᱤᱧ ᱫᱚ ᱦᱟᱸᱜ ᱵᱟᱹᱧ ᱞᱟᱹᱭ ᱦᱟᱛᱟᱲ ᱮᱫᱟ, ᱛᱟᱭᱚᱢ ᱫᱟᱨᱟᱢ ᱵᱷᱟᱜᱮ ᱡᱩᱛ ᱨᱤᱥᱟᱨᱪ ᱠᱟᱛᱮ ᱤᱧ ᱞᱟᱹᱭ ᱥᱚᱫᱚᱨᱟ ᱡᱮ ᱚᱠᱟᱴᱟᱜ ᱠᱟᱱᱟ ᱥᱟᱹᱨᱤᱭᱟᱜ ᱥᱮ ᱚᱠᱟᱴᱟᱜ ᱫᱚ ᱛᱟᱭᱚᱢ ᱛᱮᱱᱟᱜ ᱥᱮ ᱚᱠᱟᱴᱟᱜ ᱫᱚ ᱢᱟᱲᱟᱝ ᱛᱮᱱᱟᱜ, ᱚᱠᱟᱴᱟᱜ ᱫᱚ ᱞᱟᱦᱟ ᱛᱮᱱᱟᱜ ᱠᱟᱱᱟ᱾ ᱱᱚᱣᱟ ᱟᱹᱰᱤ ᱨᱚᱠᱚᱢ ᱦᱮᱡ ᱫᱟᱲᱮᱭᱟᱜᱼᱟ᱾ ᱛᱚ ᱱᱤᱭᱟᱹ ᱥᱚᱨᱦᱟᱭ ᱨᱮᱭᱟᱜ ᱨᱟᱹᱲ ᱞᱮᱠᱟᱛᱮ ᱢᱤᱫᱴᱟᱝ ᱥᱮᱨᱮᱧ ᱦᱚᱸ ᱥᱟᱱᱟᱧ ᱠᱟᱱᱟ, ᱢᱮᱱᱠᱷᱟᱱ ᱚᱱᱟ ᱥᱮᱨᱮᱧ ᱥᱚᱨᱦᱟᱭ ᱠᱟᱱᱟ ᱥᱮ ᱵᱟᱝ ᱠᱟᱱᱟ, ᱚᱱᱟ ᱦᱚᱸ ᱞᱟᱹᱭ ᱛᱟᱵᱚᱱ ᱯᱮ ᱦᱟᱸᱜ᱾ ᱥᱚᱨᱦᱟᱭ ᱨᱮᱭᱟᱜ ᱱᱟᱦᱟᱜ ᱥᱚᱨᱦᱟᱭ ᱨᱮ ᱦᱮᱡ ᱟᱠᱟᱱᱟ ᱥᱮ ᱪᱮᱫ ᱪᱤᱠᱟᱹ ᱟᱠᱟᱱᱟ, ᱚᱱᱟ ᱜᱮᱵᱚᱱ ᱟᱸᱡᱚᱢ ᱞᱮᱜᱮ᱾ ᱪᱤᱞᱤ ᱞᱮᱠᱟᱱ ᱠᱩᱲᱤ ᱫᱟᱹᱭᱱᱟ, ᱪᱤᱞᱤ ᱞᱮᱠᱟᱱ ᱠᱚᱲᱟ ᱫᱚ, ᱪᱤᱞᱤ ᱞᱮᱠᱟᱱ ᱠᱩᱲᱤ ᱫᱟᱹᱭᱱᱟ, ᱪᱤᱞᱤ ᱞᱮᱠᱟᱱ ᱠᱚᱲᱟ ᱫᱚ, ᱢᱚᱬᱮ ᱥᱤᱧ ᱢᱚᱬᱮ ᱧᱤᱫᱟᱹ ᱫᱷᱩᱲᱤ ᱠᱤᱱ ᱚᱴᱟᱝ ᱠᱮᱱ᱾ ᱪᱤᱞᱤ ᱞᱮᱠᱟᱱ ᱠᱚᱲᱟ ᱫᱚ, ᱪᱤᱞᱤ ᱞᱮᱠᱟᱱ ᱠᱩᱲᱤ ᱫᱚ, ᱢᱚᱬᱮ ᱥᱤᱧ ᱢᱚᱬᱮ ᱧᱤᱫᱟᱹ ᱫᱷᱩᱲᱤ ᱠᱤᱱ ᱚᱴᱟᱝ ᱠᱮᱱ᱾ ᱥᱤᱞᱤ ᱞᱮᱠᱟᱱ ᱠᱩᱲᱤ ᱫᱟᱹᱭᱱᱟ, ᱪᱟᱵᱩᱠ ᱞᱮᱠᱟᱱ ᱠᱚᱲᱟ ᱫᱚ, ᱥᱤᱞᱤ ᱞᱮᱠᱟᱱ ᱠᱩᱲᱤ ᱫᱟᱹᱭᱱᱟ, ᱪᱟᱵᱩᱠ ᱞᱮᱠᱟᱱ ᱠᱚᱲᱟ ᱫᱚ, ᱢᱚᱬᱮ ᱥᱤᱧ ᱢᱚᱬᱮ ᱧᱤᱫᱟᱹ ᱫᱷᱩᱲᱤ ᱠᱤᱱ ᱚᱴᱟᱝ ᱠᱮᱱ᱾ ᱪᱤᱞᱤ ᱞᱮᱠᱟᱱ ᱠᱩᱲᱤ ᱫᱚ, ᱪᱤᱞᱤ ᱞᱮᱠᱟᱱ ᱠᱚᱲᱟ ᱫᱚ, ᱢᱚᱬᱮ ᱥᱤᱧ ᱢᱚᱬᱮ ᱧᱤᱫᱟᱹ ᱫᱷᱩᱲᱤ ᱠᱤᱱ ᱚᱴᱟᱝ ᱠᱮᱱ᱾ ᱱᱚᱜᱼᱚ ᱱᱚᱝᱠᱟ ᱱᱟᱦᱟᱜ ᱥᱚᱨᱦᱟᱭ ᱨᱟᱹᱲ ᱛᱮ ᱟᱞᱮ ᱴᱚᱴᱷᱟ ᱠᱚᱨᱮ ᱫᱚ ᱥᱮᱨᱮᱧ ᱠᱚ ᱟᱬᱛᱤ ᱵᱟᱲᱟᱭᱮᱫᱟ᱾ ᱟᱫᱚ ᱦᱳᱭ, ᱱᱚᱣᱟ ᱫᱚ ᱪᱮᱫ ᱥᱮᱨᱮᱧ ᱠᱟᱱᱟ ᱵᱟᱝ ᱥᱮᱨᱮᱧ ᱠᱟᱱᱟ, ᱱᱚᱣᱟ ᱢᱟ ᱟᱵᱚ ᱵᱚᱱ ᱟᱸᱡᱚᱢ ᱠᱮᱫ ᱜᱮᱭᱟ, ᱢᱮᱱᱠᱷᱟᱱ ᱱᱚᱣᱟ ᱥᱮᱨᱮᱧ ᱠᱚ ᱟᱯᱮ ᱴᱚᱴᱷᱟ ᱠᱚᱨᱮ ᱥᱮ ᱡᱮ ᱡᱟᱨ ᱟᱞᱟᱜᱽ ᱟᱞᱟᱜᱽ ᱡᱟᱦᱟᱸ ᱴᱚᱴᱷᱟ ᱠᱚ ᱢᱮᱱᱟᱜᱼᱟ, ᱱᱚᱣᱟ ᱠᱚᱨᱮ ᱦᱮᱱᱟᱜ ᱥᱮ ᱵᱟᱹᱱᱩᱜᱼᱟ, ᱱᱚᱣᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧ ᱟᱹᱰᱤ ᱫᱟᱢᱟᱱ ᱠᱟᱛᱷᱟ ᱠᱚ ᱞᱟᱹᱭ ᱟᱸᱡᱚᱢᱟᱫ ᱵᱚᱱᱟᱭ ᱱᱚᱞᱮᱱ ᱢᱟᱱᱰᱤ ᱜᱚᱢᱠᱮ᱾ ᱢᱟ ᱜᱚᱢᱠᱮ, ᱮᱱᱠᱷᱟᱱ ᱟᱞᱮ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ, ᱢᱮᱱᱠᱷᱟᱱ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾